ᱦᱟᱭ, ᱦᱮᱞᱳ, ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱟᱨ ᱟᱹᱰᱤ ᱫᱤᱱ ᱯᱚᱨᱮ ᱟᱨ ᱢᱤᱫ ᱱᱟᱣᱟ ᱵᱞᱚᱜ ᱛᱮ ᱟᱯᱮ ᱢᱟᱱ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟ ᱞᱤᱧ ᱟᱯᱮ ᱢᱟᱱ ᱠᱚ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱱᱟᱯᱟᱭ ᱨᱮᱜᱮ ᱵᱚᱱ ᱛᱟᱦᱮᱱ ᱢᱟ᱾ ᱛᱚ ᱦᱟᱹᱱᱤ ᱢᱟᱰᱟᱢ ᱠᱤᱪᱮᱱ ᱮ ᱥᱟᱯᱷᱟᱭᱮᱜᱼᱟ, ᱯᱩᱨᱟᱹ ᱜᱷᱟᱹᱨᱲᱤ ᱢᱟ ᱵᱟᱹᱱᱩᱜᱼᱟ, ᱚᱱᱟ ᱠᱤᱪᱮᱱ ᱨᱮᱠ ᱨᱮ ᱫᱮᱡ ᱠᱟᱛᱮᱱ ᱯᱩᱨᱟᱹ ᱞᱩᱸᱰᱟᱹᱭ ᱪᱟᱹᱞᱩ ᱟᱠᱟᱫᱼᱟ᱾ ᱪᱮᱫ ᱞᱮᱠᱟᱭ ᱥᱟᱯᱷᱟᱭᱮᱜᱼᱟ ᱧᱮᱞᱮᱭᱟ ᱵᱚᱱ᱾ ᱯᱩᱨᱟᱹ ᱡᱚᱦᱟᱨ ᱜᱮ ᱥᱟᱱᱟᱢ ᱠᱚ᱾ ᱟᱨ ᱛᱟᱵᱚᱱ ᱱᱚᱜᱼᱚᱭ ᱥᱟᱯᱷᱟ ᱵᱟᱲᱟ ᱪᱷᱩᱴᱟᱹᱣ ᱦᱩᱭ ᱟᱠᱟᱱᱟ᱾ ᱟᱨ ᱦᱟᱸᱰᱮ ᱚᱛ ᱠᱷᱚᱱᱟᱜ ᱢᱟ ᱵᱟᱹᱧ ᱥᱮᱴᱮᱨᱮᱜᱼᱟ, ᱟᱫᱚ ᱚᱱᱟ ᱠᱷᱟᱹᱛᱤᱨ ᱦᱟᱸᱜ ᱱᱚᱜᱼᱚᱭ ᱱᱚᱰᱮᱧ ᱫᱮᱡ ᱟᱠᱟᱱᱟ, ᱱᱚᱰᱮ ᱠᱷᱚᱱᱟᱜ ᱫᱚ ᱥᱮᱴᱮᱨᱚᱜ ᱠᱟᱱᱟ᱾ ᱟᱨ ᱟᱹᱰᱤ ᱥᱚᱠᱛᱚ ᱚᱸᱡᱽᱨᱟ ᱞᱮᱱ ᱛᱟᱦᱮᱱᱚᱜ, ᱱᱚᱰᱮ ᱢᱟ ᱧᱮᱞ ᱫᱟᱲᱮᱭᱟᱜ ᱠᱟᱱ ᱜᱮᱭᱟ ᱵᱚᱱ, ᱯᱩᱨᱟᱹ ᱯᱩᱸᱰ ᱯᱚᱲᱚᱭ ᱯᱚᱲᱚᱭ ᱧᱮᱞᱚᱜ ᱠᱟᱱᱟ᱾ ᱟᱫᱚ ᱱᱚᱰᱮ ᱥᱟᱯᱷᱟ ᱠᱮᱫ ᱛᱟᱦᱮᱱ, ᱧᱮᱞ ᱦᱚᱸ ᱟᱹᱰᱤ ᱥᱟᱯᱷᱟ ᱦᱩᱭᱟ᱾ ᱟᱫᱚ ᱥᱩᱱᱩᱢ ᱠᱚ ᱥᱚᱠᱛᱚ ᱯᱟᱹᱥᱤᱨ ᱠᱚᱜ ᱛᱮ ᱱᱚᱜᱼᱚᱭ ᱥᱟᱯᱷᱟᱭᱮᱫ ᱟᱹᱧ ᱦᱟᱸᱜ᱾ ᱱᱚᱰᱮ ᱥᱟᱵᱚᱱ ᱟᱛᱮ ᱤᱧ ᱥᱟᱯᱷᱟ ᱠᱮᱜᱼᱟ ᱟᱨ ᱚᱱᱟ ᱵᱨᱟᱥ ᱚᱱᱟᱛᱮ᱾ ᱟᱨ ᱱᱚᱜᱼᱚ ᱱᱚᱝᱠᱟ ᱛᱟᱵᱚᱱ ᱥᱮᱛᱟᱜ ᱥᱮᱛᱟᱜ ᱨᱮ ᱠᱟᱹᱢᱤ ᱨᱮᱜᱮ ᱪᱷᱩᱴᱟᱹᱣ ᱦᱩᱭ ᱟᱠᱟᱱᱟ᱾ ᱟᱨ ᱪᱮᱫ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱛᱟᱵᱚᱱ ᱵᱞᱚᱜ ᱵᱮᱱᱟᱣ ᱦᱩᱭᱩᱜ ᱠᱟᱱᱟ᱾ ᱛᱚ ᱢᱟᱲᱟᱝ ᱡᱟᱦᱟᱸ ᱞᱮᱠᱟ ᱥᱟᱯᱳᱨᱴ ᱯᱮ ᱮᱢᱚᱜ ᱠᱟᱱ ᱛᱟᱦᱮᱱᱚᱜ, ᱚᱱᱠᱟ ᱜᱮ ᱮᱢᱟᱞᱤᱧᱟ ᱯᱮ ᱢᱮᱱᱛᱮ ᱞᱤᱧ ᱟᱥᱟᱭᱮᱜᱼᱟ᱾ ᱟᱨ ᱪᱮᱫ ᱤᱧ ᱞᱟᱹᱭ ᱟᱵᱚᱱᱟ, ᱟᱨ ᱦᱩᱭ ᱞᱮᱜᱮ ᱱᱟᱜ ᱛᱟᱵᱚᱱᱤᱧ᱾ ᱟᱨ ᱯᱷᱮᱰ ᱦᱚᱲ ᱫᱚ ᱱᱚᱜᱼᱚᱭ ᱱᱚᱣᱟ ᱚᱥᱩᱵᱤᱫᱷᱟ, ᱢᱟᱱᱮ ᱚᱛ ᱠᱷᱚᱱᱟᱜ ᱱᱚᱜᱼᱚᱭ ᱱᱚᱰᱮ ᱠᱷᱚᱱᱟᱜ ᱱᱚᱰᱮ ᱵᱟᱹᱧ ᱥᱮᱴᱮᱨ ᱫᱟᱲᱮᱭᱟᱜ ᱠᱟᱱᱟ᱾ ᱦᱩᱰᱤᱧ ᱦᱩᱰᱤᱧᱟᱜ ᱜᱷᱟᱹᱨᱱᱤ ᱞᱟᱝ ᱟᱹᱜᱩ ᱛᱟᱨᱟᱭᱟ ᱥᱮ ᱚᱲᱟᱜ ᱠᱷᱚᱱᱟᱜ? ᱜᱷᱟᱹᱨᱱᱤ? ᱜᱷᱟᱹᱨᱱᱤ ᱫᱚ ᱪᱮᱫ, ᱤᱧᱤᱧ ᱜᱷᱚᱲᱟ ᱠᱟᱢᱟ? ᱦᱮᱸ? ᱜᱷᱟᱹᱨᱱᱤ ᱵᱟᱭ ᱫᱚᱨᱠᱟᱨᱚᱜᱼᱟ, ᱤᱧᱤᱧ ᱜᱷᱚᱲᱟ ᱠᱟᱢᱟ᱾ ᱵᱟᱢ ᱜᱷᱚᱲᱟ ᱠᱟᱹᱧ ᱠᱟᱱᱟ ᱛᱚᱵᱮ? ᱦᱮᱸ᱾ ᱛᱚ ᱠᱚᱱᱴᱤᱱᱤᱭᱩ ᱛᱟᱵᱚᱱ ᱛᱟᱦᱮᱱ ᱯᱮ ᱵᱞᱚᱜ ᱨᱮ, ᱟᱨ ᱪᱮᱫ ᱠᱚ ᱪᱮᱠᱟ ᱦᱩᱭᱩᱜ ᱠᱟᱱᱟ ᱱᱟᱜ ᱢᱟᱲᱟᱝ ᱥᱮᱱ ᱵᱟᱰᱟᱭ ᱦᱚᱪᱚ ᱵᱚᱱᱟᱞᱤᱧ, ᱦᱮᱸ ᱪᱮ? ᱦᱳᱭ, ᱦᱳᱭ᱾ ᱟᱨ ᱱᱚᱜᱼᱚᱭ ᱱᱚᱝᱠᱟ ᱛᱟᱵᱚᱱ ᱥᱟᱯᱷᱟ ᱯᱩᱨᱟᱹᱭ ᱪᱟᱹᱞᱩ ᱟᱠᱟᱜᱼᱟ᱾ ᱢᱟᱱᱮ ᱱᱚᱣᱟ ᱠᱣᱟᱴᱟᱨ ᱧᱟᱢ ᱯᱚᱨᱮ ᱛᱮᱦᱮᱧ ᱩᱛᱟᱹᱨ ᱪᱮᱢ ᱥᱟᱯᱷᱟᱭᱟ? ᱵᱟᱝ ᱜᱮ, ᱥᱟᱯᱷᱟ ᱟᱠᱟᱧ ᱟᱹᱰᱤ ᱫᱤᱱ, ᱟᱹᱰᱤ ᱫᱤᱱᱤᱧ ᱢᱮᱱᱟ, ᱟᱹᱰᱤ ᱫᱷᱟᱣ ᱤᱧ ᱥᱟᱯᱷᱟ ᱟᱠᱟᱜᱼᱟ᱾ ᱛᱚ ᱱᱚᱣᱟ ᱢᱤᱫ ᱦᱟᱯᱛᱟ ᱦᱩᱭᱱᱟ ᱵᱟᱹᱧ ᱥᱟᱯᱷᱟ ᱟᱠᱟᱜᱼᱟ᱾ ᱟᱫᱚᱧ ᱵᱷᱟᱹᱵᱤᱭᱮᱜᱼᱟ ᱛᱮᱦᱮᱧ ᱩᱛᱟᱹᱨᱤᱧ ᱧᱮᱞᱮᱫ ᱢᱮᱭᱟ ᱥᱟᱯᱷᱟ᱾ ᱩᱱᱫᱤᱱ ᱫᱚ ᱵᱟᱢ ᱵᱮᱨᱮᱫ ᱠᱚᱜ ᱫᱚ ᱛᱟᱦᱮᱱᱚᱜ, ᱟᱬᱜᱟᱛ ᱨᱤᱧ ᱥᱟᱯᱷᱟᱭᱟ᱾ ᱟᱫᱚ ᱛᱮᱦᱮᱧ ᱫᱚ ᱠᱟᱹᱴᱤᱡ ᱤᱧ ᱦᱚᱧ ᱜᱟᱹᱲᱤᱭᱟᱹ ᱧᱚᱜ ᱟᱠᱟᱱᱟᱹᱧ᱾ ᱟᱨ ᱥᱟᱯᱷᱟᱭᱟᱹᱧ ᱥᱟᱯᱷᱟ ᱫᱚ, ᱟᱫᱚ ᱛᱮᱦᱮᱧ ᱢᱮᱱᱮᱫᱟᱹᱧ ᱨᱚᱵᱤᱵᱟᱨ ᱠᱮ ᱨᱚᱵᱤᱵᱟᱨ ᱱᱚᱝᱠᱟᱧ ᱨᱩᱴᱤᱱᱮᱜᱼᱟ ᱱᱟᱦᱟᱜ, ᱢᱮᱱᱮᱫᱟᱹᱧ ᱨᱚᱵᱤᱵᱟᱨ ᱠᱮ ᱨᱚᱵᱤᱵᱟᱨ ᱡᱚᱛᱚ ᱤᱧ ᱥᱟᱯᱷᱟ ᱥᱟᱹᱯᱷᱤᱭᱟ᱾ ᱟᱨ ᱮᱴᱟᱜ ᱫᱤᱱ ᱢᱟ ᱚᱱᱠᱟ ᱦᱳᱭ ᱪᱮᱫ ᱠᱚᱪᱚᱢ ᱪᱤᱠᱟᱹᱭᱟ, ᱮᱱᱠᱷᱟᱱ ᱚᱱᱠᱟ ᱵᱟᱢ ᱫᱟᱲᱮ ᱜᱚᱫᱟ᱾ ᱟᱫᱚ ᱚᱱᱟ ᱠᱷᱟᱹᱛᱤᱨ ᱤᱧ ᱢᱮᱱᱟ ᱜᱮᱥ ᱪᱩᱞᱦᱟᱹ ᱠᱚ ᱱᱚᱜᱼᱚᱭ ᱞᱟᱛᱟᱨ ᱨᱤᱧ ᱟᱬᱜᱚ ᱟᱠᱟᱫᱼᱟ᱾ ᱟᱨ ᱱᱚᱰᱮ ᱱᱚᱰᱮ ᱚᱱᱟ ᱠᱚᱜᱮ ᱥᱟᱯᱷᱟ ᱠᱮᱜᱼᱟ᱾ ᱟᱫᱚ ᱱᱚᱰᱮ ᱱᱟᱦᱟᱜ ᱥᱟᱯᱷᱟ ᱠᱮᱫ ᱠᱷᱟᱱᱤᱧ ᱟᱨ ᱱᱚᱰᱮ ᱱᱟᱦᱟᱜ ᱤᱧ ᱩᱪᱟᱹᱲᱟ᱾ ᱱᱚᱛᱮ ᱟᱨᱦᱚᱸ ᱟᱬᱜᱚ ᱵᱟᱹᱧ ᱫᱟᱲᱮᱭᱟᱜ ᱠᱟᱱᱟ᱾ ᱱᱚᱜᱼᱚ ᱱᱚᱝᱠᱟ ᱪᱟᱹᱞᱩ ᱟᱠᱟᱫᱼᱟ᱾ ᱥᱟᱵ ᱧᱚᱜ ᱢᱮ᱾ ᱦᱟᱯᱮ ᱧᱩᱨ ᱦᱚᱪᱚᱭᱤᱧ᱾ ᱚᱱᱟ ᱫᱚ ᱟᱨ ᱜᱷᱟᱹᱨᱲᱤ ᱪᱮᱫ ᱫᱚᱨᱠᱟᱨᱚᱜᱼᱟ? ᱤᱧᱤᱧ ᱥᱟᱵ ᱟᱬᱜᱚ ᱠᱮᱫ ᱢᱮ᱾ ᱦᱳᱭ, ᱩᱥᱩᱞ ᱦᱚᱲ ᱠᱟᱱ ᱫᱚᱢ᱾ ᱦᱮᱸ᱾ ᱩᱥᱩᱞ ᱦᱚᱲ ᱠᱟᱱ ᱫᱚᱢ᱾ ᱩᱥᱩᱞ ᱦᱚᱲ ᱴᱷᱮᱱ ᱡᱟᱶᱟᱭᱚᱜ ᱨᱮᱱᱟᱜ ᱯᱷᱟᱭᱫᱟ ᱫᱚ ᱱᱚᱣᱟ ᱜᱮ, ᱢᱟᱱᱮ ᱩᱥᱩᱞ ᱯᱤᱸᱰᱟᱹ ᱠᱚ ᱞᱚᱜᱚᱱ ᱵᱤᱱᱟᱹ ᱜᱷᱟᱹᱨᱲᱤ ᱛᱮᱢ ᱞᱩᱸᱰᱟᱹ ᱟᱬᱜᱚ ᱜᱚᱫᱟ᱾ ᱚᱱᱟ ᱠᱷᱟᱹᱛᱤᱨ ᱧᱮᱞ ᱴᱷᱤᱠ ᱠᱟᱛᱮ ᱤᱧ ᱦᱮᱸ? ᱧᱮᱞ ᱴᱷᱤᱠ ᱠᱟᱛᱮ ᱤᱧ ᱦᱮᱡ ᱟᱠᱟᱱ᱾ ᱧᱮᱞ ᱴᱷᱤᱠ ᱠᱟᱛᱮ ᱮᱢ ᱦᱮᱡ ᱮᱱᱟ? ᱤᱧ ᱛᱮᱫᱚ ᱵᱟᱹᱧ ᱦᱮᱡ ᱟᱠᱟᱱᱟ, ᱟᱢᱮᱢ ᱟᱹᱜᱩ ᱟᱠᱟᱫᱤᱧᱟ᱾ ᱵᱟᱠᱷᱟᱱ ᱧᱮᱞ ᱴᱷᱤᱠ ᱠᱟᱛᱮ ᱱᱟ᱾ ᱱᱚᱜᱼᱚᱭ ᱱᱚᱝᱠᱟ ᱛᱟᱵᱚᱱ ᱟᱨ ᱵᱷᱤᱰᱤᱭᱳ ᱱᱟᱦᱟᱜ ᱱᱤᱛᱚᱜ ᱴᱟᱭᱤᱢ ᱢᱟᱰᱟᱢᱟᱜ ᱦᱚᱸ ᱠᱟᱹᱡ ᱥᱚᱨᱴ ᱜᱮᱭᱟ ᱟᱨ ᱤᱧᱟᱹᱜ ᱢᱟ, ᱤᱧᱟᱹᱜ ᱴᱟᱭᱤᱢ ᱦᱚᱸ ᱥᱚᱨᱴ ᱜᱮᱭᱟ᱾ ᱛᱚ ᱱᱚᱝᱠᱟ ᱜᱮ ᱡᱟᱣ ᱞᱮᱠᱟ ᱜᱮ ᱥᱟᱯᱳᱨᱴ ᱮᱢᱚᱜ ᱯᱮ ᱛᱟᱵᱚᱱ, ᱟᱵᱚᱣᱟᱜ ᱪᱮᱱᱮᱞ ᱪᱮᱫ ᱞᱮᱠᱟᱛᱮ ᱢᱟᱲᱟᱝ ᱥᱮᱫ ᱨᱟᱠᱟᱵᱼᱟ, ᱡᱚᱛᱚ ᱦᱚᱲ ᱛᱮᱵᱚᱱ ᱴᱷᱮᱞᱟᱣ ᱨᱟᱠᱟᱵᱟ ᱟᱵᱚᱣᱟᱜ ᱪᱮᱱᱮᱞ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱥᱟᱵᱥᱠᱨᱟᱭᱤᱵ ᱯᱮ, ᱞᱟᱭᱤᱠ ᱦᱚᱸ ᱞᱟᱭᱤᱠ ᱠᱟᱜ ᱯᱮ, ᱟᱨ ᱥᱮᱭᱟᱨ ᱦᱚᱸ ᱥᱮᱭᱟᱨ ᱧᱚᱜ ᱠᱟᱜ ᱯᱮ ᱛᱟᱵᱚᱱ᱾ ᱟᱨ ᱪᱮᱫ ᱤᱧ ᱢᱮᱱᱟ, ᱱᱚᱜᱼᱚ ᱱᱚᱝᱠᱟ᱾ ᱟᱨ ᱛᱮᱦᱮᱧ ᱪᱮᱫ ᱮᱢ ᱵᱮᱱᱟᱣ ᱞᱟᱹᱜᱤᱫ? ᱦᱮᱸ? ᱛᱮᱦᱮᱧ? ᱟᱨ ᱛᱮᱦᱮᱧ ᱫᱚ ᱪᱮᱫ ᱦᱚᱸ ᱵᱮᱱᱟᱣ ᱠᱚᱫᱚ ᱵᱟᱝᱟ, ᱥᱤᱫᱷᱟᱹ ᱫᱟᱠᱟ᱾ ᱵᱟᱥᱠᱮ ᱫᱟᱠᱟ? ᱦᱮᱸ, ᱩᱛᱩ ᱠᱚᱜᱮ ᱪᱮᱫ ᱠᱚᱢ ᱟᱹᱜᱩᱭ ᱠᱷᱟᱱ ᱟᱨ ᱵᱟᱥᱠᱮ ᱫᱟᱠᱟ ᱠᱷᱟᱱ ᱫᱚ ᱵᱤᱞᱟᱹᱛᱤ ᱨᱟᱯᱟᱜ ᱢᱮ ᱟᱨ ᱪᱮᱫ? ᱦᱮᱸ, ᱢᱩᱡ ᱟᱲᱟᱜ ᱢᱮᱱᱟᱜᱼᱟ ᱛᱤᱧ, ᱚᱱᱟ ᱢᱟᱧ ᱩᱛᱩ ᱟᱠᱟᱫᱼᱟ᱾ ᱚ, ᱢᱩᱡ ᱟᱲᱟᱜ ᱢᱮᱱᱟᱜᱼᱟ᱾ ᱟᱹᱰᱤ ᱫᱤᱱ ᱦᱩᱭ ᱜᱚᱫ ᱮᱱᱟ, ᱛᱤᱱᱟᱹᱜ, ᱛᱤᱥ ᱞᱟᱝ ᱟᱹᱜᱩ ᱞᱮᱫ ᱛᱟᱦᱮᱱᱟ? ᱦᱩᱭ ᱜᱚᱫ ᱮᱱᱟ, ᱞᱮᱜᱼᱟ ᱞᱟᱝ ᱯᱮ ᱛᱤᱥ, ᱯᱩᱱ ᱫᱤᱱ᱾ ᱦᱮᱸ, ᱛᱚ ᱚᱱᱟ ᱥᱟᱞᱟ ᱨᱮᱱᱟᱝ ᱪᱟᱞᱟᱣᱮᱱ ᱵᱩᱫᱷᱵᱟᱨ ᱪᱮ? ᱥᱚᱢᱚᱭ᱾ ᱪᱟᱞᱟᱣᱮᱱ ᱥᱟᱞᱟ ᱵᱩᱫᱷᱵᱟᱨ ᱨᱮᱱᱟᱝ ᱫᱚ ᱥᱚᱢᱚᱭ ᱵᱟᱝ ᱧᱟᱢᱚᱜ ᱠᱟᱱᱟ᱾ ᱚᱱᱮ ᱟᱯᱷᱤᱰ ᱟᱯᱷᱤᱰ ᱞᱟᱹᱜᱤᱫ ᱞᱟᱝ ᱪᱟᱞᱟᱣ ᱞᱮᱱᱟ᱾ ᱦᱳᱭ, ᱩᱱ ᱡᱚᱦᱚᱜ᱾ ᱛᱚ ᱚᱱᱟ ᱢᱩᱡ ᱟᱲᱟᱜ ᱜᱮ ᱱᱟᱦᱟᱜ ᱩᱛᱩ ᱦᱩᱭᱩᱜᱼᱟ, ᱵᱮᱸᱜᱟᱲ ᱠᱚ, ᱵᱤᱞᱟᱹᱛᱤ ᱠᱚ ᱱᱤᱛᱚᱝ ᱢᱟ ᱠᱚᱢ ᱧᱚᱜ ᱟᱠᱟᱱᱟ ᱱᱟᱥᱮ, ᱛᱚ ᱤᱱᱟᱹ ᱠᱚᱜᱮ ᱱᱟᱦᱟᱜ᱾ ᱪᱮ ᱡᱤᱞ ᱠᱚ ᱟᱹᱜᱩ ᱧᱚᱜᱟ? ᱛᱮᱦᱮᱧ ᱢᱟ ᱦᱟᱯᱛᱟ ᱢᱟ ᱛᱟᱵᱚᱱ ᱵᱟᱝ ᱠᱟᱱᱟ, ᱵᱟᱝ ᱪᱮ? ᱦᱟᱯᱛᱟ ᱢᱟ ᱵᱟᱝ ᱠᱟᱱᱟ᱾ ᱵᱩᱫᱷᱵᱟᱨ᱾ ᱛᱚ ᱱᱚᱜᱼᱚ ᱱᱚᱝᱠᱟ ᱢᱩᱡ ᱟᱲᱟᱜ ᱞᱤᱧ ᱟᱹᱜᱩ ᱞᱮᱫ ᱛᱟᱦᱮᱱᱟ, ᱱᱤᱱᱟᱹᱜ ᱜᱟᱱ 20 ᱴᱟᱠᱟ᱾ ᱛᱚ ᱚᱱᱟ ᱡᱚᱨᱤ ᱨᱮᱠᱚ ᱛᱚᱞ ᱟᱠᱟᱜᱼᱟ᱾ ᱛᱤᱱᱟᱹᱜ ᱜᱟᱱ ᱠᱚ ᱮᱢᱟᱢᱟ? ᱤᱱᱟᱹᱜ ᱨᱮᱦᱚᱸ ᱧᱟᱢᱚᱜ ᱠᱟᱱᱟ, ᱤᱱᱟᱹ ᱜᱮ ᱢᱟᱨᱟᱝ ᱠᱟᱛᱷᱟ᱾ ᱱᱟᱥᱮᱱᱟᱜ ᱡᱷᱟᱲᱟ ᱟᱲᱟᱜ᱾ ᱫᱤᱥᱚᱢ ᱦᱚᱲ ᱠᱚᱧ ᱞᱟᱹᱭ ᱧᱚᱜ ᱟᱠᱚ ᱠᱟᱱᱟ ᱱᱚᱛᱮᱱᱟᱜ ᱨᱮᱴ ᱢᱩᱸᱡ ᱟᱲᱟᱜ᱾ ᱦᱮᱸ, ᱧᱟᱢᱚᱜ ᱠᱟᱱᱟ ᱤᱱᱟᱹ ᱜᱮ᱾ ᱦᱳᱭ, ᱡᱷᱟᱲᱟ ᱟᱲᱟᱜ ᱟᱨ ᱢᱩᱸᱡ ᱟᱲᱟᱜ ᱵᱟᱭ ᱧᱟᱢᱚᱜ ᱠᱟᱱᱟ, ᱢᱩᱸᱡ ᱟᱲᱟᱜ ᱤᱧ ᱞᱟᱹᱭᱮᱜᱼᱟ, ᱠᱟᱹᱥᱟᱹᱨᱤ ᱟᱲᱟᱜ᱾ ᱚᱱᱟ ᱫᱚ ᱵᱟᱭ ᱧᱟᱢᱚᱜᱼᱟ ᱱᱚᱛᱮ ᱫᱚ᱾ ᱟᱨ ᱯᱮᱸᱭᱟᱡᱽ ᱟᱲᱟᱜ ᱵᱟᱝᱟ, ᱚᱱᱟ ᱤᱭᱟᱹᱛᱮ ᱧᱟᱢᱚᱜ ᱠᱟᱱᱟ᱾ ᱯᱮᱸᱭᱟᱡᱽ ᱟᱲᱟᱜ ᱦᱚᱸᱠᱚ ᱚᱰᱚᱠ ᱧᱚᱜ ᱟᱠᱟᱫᱼᱟ ᱟᱹᱰᱤ ᱠᱚᱢ᱾ ᱦᱳᱭ, ᱚᱱᱟ ᱫᱟᱥ ᱦᱚᱸ᱾ ᱦᱳᱭ᱾ ᱟᱨ ᱚᱱᱟ ᱵᱟᱦᱟ ᱛᱮᱫ ᱠᱚ ᱱᱤᱱᱟᱹᱜ ᱜᱟᱱ ᱠᱚ ᱛᱚᱞ ᱟᱠᱟᱫᱼᱟ 20 ᱴᱟᱠᱟ᱾ ᱛᱚ ᱱᱚᱜᱼᱚᱭ ᱱᱚᱝᱠᱟ ᱛᱟᱵᱚᱱ ᱯᱚᱨᱤᱵᱟᱨ ᱨᱮᱴ ᱠᱚᱦᱚᱸ ᱞᱤᱧ ᱞᱟᱹᱭ ᱧᱚᱜᱟᱫ ᱛᱟᱵᱚᱱᱟ᱾ ᱟᱨ ᱪᱮᱫ ᱠᱟᱛᱷᱟ ᱠᱚ ᱞᱟᱹᱭ ᱧᱚᱜ ᱟᱠᱚ ᱢᱮ ᱛᱟᱵᱚᱱ? ᱦᱮᱸ? ᱟᱨ ᱱᱟᱦᱟᱜ ᱱᱤᱛᱚᱝ ᱢᱟ ᱵᱟᱦᱟ ᱥᱮᱴᱮᱨ ᱦᱩᱭᱩᱜ ᱠᱟᱱᱟ᱾ ᱰᱟᱦᱟᱨ ᱥᱮᱨᱮᱧ ᱠᱚ ᱛᱟᱞᱟᱝ, ᱵᱟᱦᱟ ᱥᱮᱨᱮᱧ ᱠᱚ ᱯᱨᱮᱠᱴᱤᱥ ᱡᱟᱣᱨᱟᱭ ᱢᱮ᱾ ᱦᱮᱸ? ᱯᱨᱮᱠᱴᱤᱥ ᱦᱩᱭᱩᱜ ᱜᱮᱭᱟ᱾ ᱱᱮᱛᱟᱨ ᱢᱟ ᱩᱱᱫᱤᱱ ᱠᱷᱚᱱᱟᱜ ᱢᱟ ᱵᱟᱵᱚᱱ ᱪᱮᱫ ᱟᱹᱜᱩ ᱠᱟᱜᱼᱟ ᱡᱮ ᱚᱱᱟ ᱧᱮᱞ ᱧᱮᱞ ᱛᱮ᱾ ᱟᱨᱮᱢ ᱞᱟᱹᱭᱮᱫ ᱛᱟᱦᱮᱸᱫ ᱟᱹᱰᱤ ᱡᱳᱨᱤᱧ ᱥᱮᱫᱟᱭᱤᱧ ᱥᱮᱨᱮᱧ ᱛᱟᱦᱮᱱ ᱢᱮᱱᱮᱫ᱾ ᱥᱮᱨᱮᱧ ᱜᱮᱛᱚᱧ ᱩᱱᱫᱤᱱ ᱫᱷᱟᱨᱟ ᱛᱟᱦᱮᱸ ᱫᱚ᱾ ᱢᱮᱰᱟᱢᱮ ᱢᱤᱛᱟᱹᱧ ᱠᱟᱱᱟ, "ᱤᱧ ᱫᱚ ᱟᱹᱰᱤ ᱡᱳᱨᱤᱧ ᱥᱮᱨᱮᱧᱟ᱾" ᱟᱫᱚᱧ ᱢᱮᱛᱟᱭ ᱠᱟᱱᱟ, "ᱤᱧ ᱢᱟ ᱩᱠᱩᱨᱤᱡ ᱵᱟᱹᱧ ᱟᱸᱡᱚᱢ ᱟᱠᱟᱫ ᱢᱮᱭᱟ ᱢᱤᱫ ᱫᱷᱟᱣ ᱦᱚᱸ᱾" ᱟᱫᱚᱭ ᱢᱮᱱᱟ, "ᱟᱞᱮ ᱟᱹᱛᱩ ᱨᱤᱱᱤᱡ ᱩᱱᱤ ᱥᱟᱹᱝᱠᱷᱟᱹᱭ ᱢᱟᱥᱴᱚᱨ ᱠᱩᱞᱤᱭᱮᱢ ᱥᱮ," ᱢᱮᱱᱟ, "ᱤᱧ ᱚᱠᱟ ᱞᱮᱠᱟᱧ ᱥᱮᱨᱮᱧᱟ᱾" ᱟᱫᱚᱧ ᱢᱮᱛᱟᱭ ᱠᱟᱱᱟ, "ᱴᱷᱤᱠ ᱜᱮᱭᱟ, ᱟᱢ ᱯᱚᱨᱤᱠᱠᱷᱟ ᱧᱚᱜ ᱢᱮᱭᱟ ᱵᱚᱱ, ᱪᱮᱫ ᱞᱮᱠᱟᱢ ᱥᱮᱨᱮᱧᱮᱜᱼᱟ᱾" ᱟᱫᱚᱧ ᱢᱮᱛᱟᱭ ᱠᱟᱱᱟ, "ᱢᱟᱥᱮ ᱥᱮᱨᱮᱧ ᱢᱮ ᱛᱚᱵᱮ᱾" ᱟᱫᱚᱭ ᱢᱮᱱᱟ, "ᱟᱞᱚᱢ ᱠᱚᱭᱚᱜ ᱠᱟᱜᱼᱟ," ᱢᱮᱱᱮᱫᱼᱟ, "ᱡᱟᱹᱯᱤᱫ ᱠᱟᱜ ᱢᱮ, ᱵᱟᱝᱠᱷᱟᱱ ᱞᱟᱡᱟᱜ ᱟᱹᱧ ᱱᱟᱦᱟᱜ, ᱨᱟᱦᱟ ᱵᱟᱭ ᱚᱰᱚᱠᱚᱜᱼᱟ᱾" ᱟᱫᱚ ᱢᱟ ᱡᱟᱹᱯᱤᱫ, ᱱᱚᱝᱠᱟᱧ ᱤᱭᱟᱹ ᱟᱠᱟᱫᱼᱟ, ᱢᱟᱱᱮ ᱱᱟᱦᱟᱜ ᱥᱮᱨᱮᱧᱟᱭ ᱯᱟᱞᱮᱫ ᱤᱧ ᱢᱮᱱᱮᱫᱼᱟ᱾ ᱟᱫᱚᱧ ᱢᱮᱱᱟ, "ᱥᱮᱨᱮᱧ ᱠᱮᱭᱟᱢ?" ᱦᱟᱯᱮᱧ ᱩᱭᱦᱟᱹᱨ ᱞᱮᱜᱮ ᱚᱱᱠᱟᱭᱟ᱾ ᱢᱟ ᱟᱡ ᱩᱞᱴᱟᱹᱭ ᱡᱟᱹᱯᱤᱫ ᱠᱟᱫᱟ ᱩᱭᱦᱟᱹᱨ ᱩᱭᱦᱟᱹᱨ᱾ ᱟᱨ ᱪᱮᱫ ᱩᱱᱤ ᱥᱟᱹᱝᱠᱷᱟᱹᱭ ᱢᱟᱥᱴᱚᱨᱤᱧ ᱠᱩᱞᱤᱭᱮᱭᱟ, ᱟᱢ ᱛᱤᱱᱟᱹᱜ ᱢᱟᱨᱟᱝ ᱥᱤᱝᱜᱟᱨ ᱠᱟᱱᱟᱢ? ᱥᱤᱝᱜᱟᱨ ᱠᱟᱛᱷᱟ ᱫᱚ ᱵᱟᱹᱧ ᱞᱟᱹᱭᱮᱜᱼᱟ, ᱢᱟᱱᱮ ᱤᱱᱠᱟᱹ ᱥᱮᱨᱮᱧ ᱫᱟᱲᱮᱭᱟᱜᱼᱟ, ᱤᱱᱟᱹᱧ ᱢᱮᱱ᱾ ᱥᱤᱝᱜᱟᱨ ᱫᱚ ᱵᱟᱹᱧ ᱞᱟᱹᱭᱮᱫ ᱠᱟᱱ᱾ ᱛᱚ ᱱᱚᱜᱼᱚᱭ ᱱᱚᱝᱠᱟ ᱛᱟᱵᱚᱱ ᱠᱟᱛᱷᱟ᱾ ᱱᱚᱣᱟ ᱵᱷᱤᱰᱤᱭᱳ ᱟᱹᱰᱤ ᱡᱤᱞᱤᱧᱚᱜ ᱠᱟᱱᱟ᱾ ᱟᱨ ᱱᱚᱜᱼᱚ ᱱᱚᱰᱮ ᱫᱚ ᱢᱮᱰᱟᱞ ᱛᱟᱭ, ᱧᱮᱞ ᱫᱟᱲᱮᱭᱟᱜ ᱠᱟᱱ ᱜᱮᱭᱟ ᱯᱮ, ᱢᱟᱨᱟᱛᱷᱚᱱ ᱢᱮᱰᱟᱞ᱾ ᱚᱠᱟ ᱠᱚᱨᱮ 25 ᱨᱮᱱᱟᱜ ᱢᱤᱫᱴᱤᱡ᱾ 25 ᱨᱮᱱᱟᱝ, 26 ᱨᱮᱱᱟᱝ, ᱟᱨ ᱱᱚᱣᱟ ᱫᱚ ᱱᱚᱰᱮ IOCL ᱨᱮᱱᱟᱝ ᱠᱟᱱᱟ᱾ ᱱᱚᱣᱟ ᱫᱚ IOCL ᱨᱮᱱᱟᱝ ᱢᱮᱰᱟᱞ᱾ ᱱᱚᱣᱟ ᱫᱚ ᱠᱷᱚᱨᱫᱟ ᱨᱳᱰ ᱢᱮᱰᱟᱞ᱾ ᱱᱚᱣᱟ ᱛᱚᱨᱟ᱾ ᱟᱨ ᱯᱟᱨᱟᱫᱤᱯ ᱨᱮᱱᱟᱜ ᱚᱱᱟ ᱵᱟᱨᱭᱟ, ᱯᱟᱨᱟᱫᱤᱯ ᱯᱳᱨᱴ ᱯᱷᱟᱣᱩᱱᱰᱮᱥᱚᱱ ᱵᱟᱨᱭᱟ ᱢᱮᱰᱟᱞ᱾ ᱱᱚᱝᱠᱟ ᱟᱠᱟ ᱧᱚᱜ ᱟᱠᱟᱜᱼᱟ᱾ ᱡᱟᱦᱳ, ᱟᱢ ᱢᱮᱰᱟᱞ ᱮᱢ ᱟᱹᱜᱩ ᱠᱮᱫ ᱛᱮ ᱱᱚᱰᱮᱢ ᱟᱠᱟ ᱟᱠᱟᱫ ᱛᱮ ᱠᱟᱹᱡ ᱥᱚᱵᱷᱟ ᱧᱚᱜᱚᱜ ᱠᱟᱱᱟ ᱚᱱᱟ ᱫᱩᱣᱟᱹᱨ ᱠᱚ᱾ ᱟᱫᱚ ᱵᱟᱦᱟ ᱠᱚ ᱢᱟ ᱵᱟᱞᱟᱝ ᱠᱤᱨᱤᱧ ᱫᱟᱲᱮᱭᱟᱜ ᱠᱟᱱᱟ᱾ ᱱᱚᱣᱟ ᱠᱚᱨᱮ ᱦᱚᱸᱧ ᱡᱷᱟᱝᱠᱟ ᱡᱷᱟᱹᱠᱩᱨᱤᱧ ᱟᱠᱟ ᱠᱟᱜᱼᱟ ᱟᱨ ᱪᱮᱫ᱾ ᱦᱟᱱᱛᱮ ᱠᱷᱚᱱᱟᱜ ᱥᱤᱛᱩᱝ, ᱱᱤᱭᱟᱹ ᱵᱟᱨᱥᱤᱧ ᱟᱹᱰᱤ ᱡᱳᱨᱮ ᱥᱤᱛᱩᱝ ᱮᱜᱼᱟᱭ᱾ ᱥᱤᱛᱩᱝ ᱛᱮ ᱯᱩᱸᱰ ᱜᱮ ᱧᱮᱞᱚᱜ ᱠᱟᱱᱟ᱾ ᱟᱫᱚ ᱵᱟᱦᱟ, ᱦᱮᱸ? ᱵᱟᱦᱟ ᱨᱮ ᱮᱱᱠᱷᱟᱱ ᱚᱲᱟᱜ ᱵᱟᱵᱚᱱ ᱪᱟᱞᱟᱣ ᱫᱟᱲᱮᱭᱟᱜᱼᱟ? ᱥᱮᱴᱮᱨ ᱞᱮᱱ ᱜᱮ᱾ ᱦᱮᱸ? ᱥᱮᱴᱮᱨ ᱞᱮᱱ ᱜᱮ᱾ ᱥᱮᱴᱮᱨ ᱞᱮᱱ ᱜᱮ ᱱᱟᱜ, ᱪᱷᱩᱴᱤ ᱠᱚ ᱧᱟᱢᱚᱜᱼᱟ ᱪᱮ ᱵᱟᱝᱟ, ᱚᱱᱟ ᱦᱤᱥᱟᱹᱵ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱟᱨ ᱵᱤᱥᱛᱤ ᱵᱟᱵᱚᱱ ᱡᱤᱞᱤᱧᱟ᱾ ᱱᱚᱰᱮ ᱜᱮᱵᱚᱱ ᱛᱷᱩᱠᱩᱢ ᱫᱚᱦᱚᱭᱟ ᱛᱮᱦᱮᱧᱟᱜ ᱵᱷᱤᱰᱤᱭᱳ ᱫᱚ᱾ ᱢᱟ ᱮᱱᱠᱷᱟᱱ ᱵᱤᱫᱟᱹᱭ ᱵᱮᱲᱟ ᱨᱮ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾